ᱡᱚᱦᱟᱨ ᱜᱮ ᱥᱟᱱᱟᱢ ᱠᱚ, ᱤᱧᱟᱹᱜ ᱱᱚᱣᱟ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱱᱚᱣᱟ ᱤᱝᱨᱮᱡᱤ ᱱᱟᱣᱟ ᱥᱮᱨᱢᱟ ᱮᱦᱚᱵ ᱠᱟᱱ ᱛᱟᱵᱚᱱᱟ᱾ ᱛᱚ ᱱᱚᱜᱼᱚᱭ ᱥᱴᱮᱰᱤᱭᱟᱢ ᱞᱟᱦᱟ ᱥᱮᱫ ᱞᱮ ᱪᱟᱞᱟᱜ ᱠᱟᱱᱟᱞᱮ, ᱡᱟᱦᱟᱸ ᱰᱩᱢᱩᱡᱚᱞᱟ ᱥᱴᱮᱰᱤᱭᱟᱢ᱾ ᱟᱨ ᱟᱯᱮ ᱵᱮᱥ ᱴᱷᱤᱠ ᱤᱧ ᱯᱚᱨᱤᱪᱚᱭ ᱞᱮᱯᱮ ᱜᱮ᱾ ᱛᱚ ᱱᱩᱭ ᱫᱚ ᱱᱟᱜ ᱠᱷᱟᱱ ᱧᱩᱢ ᱩᱨᱩᱢ ᱥᱮᱨᱮᱧ ᱨᱩᱥᱤᱠᱤᱭᱟᱹ ᱠᱟᱱᱟᱭ᱾ ᱛᱚ ᱫᱤᱱᱜᱤᱧ ᱢᱟᱱᱮ ᱱᱮᱰᱟ ᱟᱭᱟ, ᱱᱮᱰᱟ ᱠᱟᱛᱮ ᱵᱟᱹᱧ ᱧᱟᱢᱮᱭᱟ᱾ ᱛᱚ ᱛᱮᱦᱮᱧ ᱫᱚᱧ ᱧᱟᱢ ᱠᱟᱫᱮᱭᱟ᱾ ᱟᱫᱚ ᱪᱮᱫ ᱮ ᱞᱟᱹᱭᱟ, ᱛᱮᱦᱮᱧ ᱫᱚ ᱵᱟᱭ ᱞᱟᱹᱭ ᱫᱟᱲᱮᱭᱟᱜᱼᱟ ᱪᱮᱫ ᱦᱚᱸ᱾ ᱟᱨ ᱱᱩᱭ ᱫᱚ ᱟᱠᱟᱥᱵᱟᱱᱤ ᱫᱩᱨᱚᱫᱚᱨᱥᱚᱱ ᱨᱤᱱᱤᱡ ᱥᱮᱨᱮᱧ ᱨᱩᱥᱤᱠᱤᱭᱟᱹ ᱠᱟᱱᱟᱭ, ᱢᱟᱹᱭ ᱡᱚᱭᱚᱱᱛᱤ ᱢᱩᱨᱢᱩ᱾ ᱟᱨ ᱱᱩᱭ ᱫᱚ ᱱᱚᱣᱟ ᱯᱚᱪᱷᱤᱢ ᱵᱟᱝᱞᱟ ᱥᱚᱨᱠᱟᱨ ᱠᱷᱚᱱᱟᱜ ᱦᱚᱸ ᱜᱩᱱᱤᱡᱚᱱ ᱥᱟᱨᱦᱟᱣ ᱥᱤᱨᱯᱟᱹᱭ ᱦᱟᱢᱮᱴ ᱟᱠᱟᱫᱟ᱾ ᱟᱨ ᱚᱱᱟ ᱥᱟᱞᱟᱜ ᱛᱮ ᱡᱟᱦᱟᱸ ᱠᱚᱨᱮ ᱮᱱᱛᱮ ᱟᱭᱢᱟ ᱢᱟᱹᱱ ᱥᱤᱨᱯᱟᱹ ᱦᱚᱸᱭ ᱧᱟᱢ ᱟᱠᱟᱫᱟ᱾ ᱟᱨ ᱩᱱᱤᱭᱟᱜ ᱢᱤᱫ ᱵᱟᱨ ᱢᱚᱪᱟ ᱠᱷᱚᱱᱟᱜ ᱠᱟᱛᱷᱟ ᱵᱚᱱ ᱟᱸᱡᱚᱢᱟ, ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱛᱚ ᱱᱚᱜᱼᱚᱭ ᱡᱮ ᱱᱩᱱ ᱢᱟᱨᱟᱝ ᱢᱤᱫᱴᱟᱝ ᱧᱩᱛᱩᱢ ᱦᱟᱢᱮᱴ ᱟᱠᱟᱫᱟᱭ, ᱢᱮᱱᱠᱷᱟᱱ ᱪᱩᱠᱩ ᱨᱮᱜᱮ ᱢᱮᱱᱟᱭᱟ ᱪᱮᱫᱟᱜ? ᱪᱮᱫ ᱠᱚ ᱱᱩᱭ ᱠᱟᱹᱴᱤᱡ ᱟᱭᱟᱜ ᱢᱚᱪᱟ ᱠᱷᱚᱱ ᱠᱟᱹᱴᱤᱡ ᱢᱤᱫ ᱵᱟᱨ ᱠᱟᱛᱷᱟ ᱵᱚᱱ ᱟᱸᱡᱚᱢᱟ, ᱪᱚᱞᱚ᱾ ᱚᱠᱟᱨᱮ ᱟᱢᱟᱜ ᱢᱟᱱᱮ ᱡᱟᱱᱟᱢ ᱚᱲᱟᱜ ᱚᱠᱟ ᱛᱟᱢ? ᱤᱧᱟᱹᱜ ᱡᱟᱱᱟᱢ ᱚᱲᱟᱜ ᱫᱚ ᱦᱩᱭᱩᱜ ᱠᱟᱱᱟ ᱡᱷᱟᱲᱜᱨᱟᱢ ᱨᱮ ᱫᱩᱵᱨᱟᱡᱽᱯᱩᱨ ᱟᱛᱳ᱾ ᱟᱪᱪᱷᱟ, ᱚᱠᱟ ᱨᱮᱠᱚ ᱤᱫᱤ ᱟᱠᱟᱫ ᱢᱮᱭᱟ? ᱤᱧ ᱫᱚᱠᱚ ᱤᱫᱤ ᱠᱟᱫᱤᱧᱟ ᱢᱟᱱᱟᱜᱟᱡᱟᱨ, ᱟᱨ ᱡᱷᱟᱲᱜᱨᱟᱢ 5-6 ᱠᱤᱞᱳᱢᱤᱴᱟᱨ ᱥᱟᱺᱜᱤᱧ ᱟᱨᱠᱤ᱾ ᱟᱪᱪᱷᱟ, ᱟᱨ ᱢᱟᱱᱮ ᱫᱤᱱ ᱜᱮ ᱵᱟᱭ ᱦᱤᱡᱩᱜᱼᱟ, ᱟᱫᱚ ᱢᱤᱫᱴᱟᱝ ᱵᱚᱱ ᱥᱮᱨᱮᱧ ᱦᱚᱪᱚᱭᱟ ᱥᱮ ᱪᱮᱫ? ᱦᱚᱸᱜᱼᱚᱭ ᱟᱢ ᱡᱮ ᱱᱚᱜᱼᱚᱭ ᱥᱮᱨᱮᱧ ᱞᱟᱭᱤᱱ ᱨᱮ, ᱢᱟᱱᱮ ᱥᱮᱨᱮᱧ ᱞᱟᱭᱤᱱ ᱨᱮ ᱛᱤᱥ ᱠᱷᱚᱱᱟᱜ ᱮᱢ ᱦᱮᱡ ᱮᱱᱟ? ᱥᱮᱨᱮᱧ ᱞᱟᱭᱤᱱ ᱨᱮᱫᱚ ᱤᱧ ᱫᱚ ᱟᱹᱰᱤ ᱦᱩᱰᱤᱧ ᱠᱷᱚᱱ ᱜᱤᱧ ᱦᱮᱡ ᱟᱠᱟᱱᱟ, ᱥᱠᱩᱞ ᱡᱤᱵᱚᱱ ᱠᱷᱚᱱ ᱜᱮ᱾ ᱯᱨᱚᱛᱷᱚᱢ ᱠᱷᱚᱱ ᱜᱮ ᱟᱞᱮ ᱡᱷᱟᱲᱜᱨᱟᱢ ᱢᱮᱞᱟ ᱨᱮᱞᱮ ᱯᱨᱳᱜᱨᱟᱢ ᱛᱟᱦᱮᱸᱫ, ᱠᱚᱢᱯᱤᱴᱤᱥᱚᱱ ᱮᱱᱮᱡ ᱥᱮᱨᱮᱧ ᱨᱮᱱᱟᱜ᱾ ᱟᱪᱪᱷᱟ᱾ ᱚᱱᱟ ᱯᱚᱨᱮ ᱟᱫᱚ ᱚᱱᱟ ᱵᱟᱯᱞᱟ ᱠᱟᱛᱮ ᱦᱚᱸ ᱯᱨᱚᱛᱷᱚᱢ ᱯᱨᱚᱛᱷᱚᱢ ᱫᱚ ᱫᱮᱞᱟ ᱵᱚᱱ ᱱᱚᱛᱮ᱾ ᱪᱷᱟᱛᱟ ᱫᱟᱫᱟ ᱛᱟᱠᱚᱣᱟᱜ ᱤᱭᱟᱹ ᱛᱟᱦᱮᱸ ᱞᱮᱱᱟ, ᱰᱨᱟᱢᱟᱴᱤᱠ ᱠᱞᱟᱵᱽ, ᱚᱱᱟᱨᱮ ᱤᱭᱟᱹ ᱚᱵᱷᱤᱱᱚᱭ ᱞᱮᱜᱼᱟ᱾ ᱚᱱᱟ ᱠᱚ ᱚᱵᱷᱤᱱᱚᱭ ᱠᱟᱛᱮ ᱜᱮ ᱛᱟᱨᱯᱚᱨ ᱥᱮᱨᱮᱧ ᱨᱤᱧ ᱵᱚᱞᱚᱭᱮᱱᱟ᱾ ᱟᱪᱪᱷᱟ, ᱚᱱᱟ ᱫᱚ ᱪᱮᱫ ᱠᱞᱟᱵᱽ, ᱪᱮᱫ ᱜᱟᱶᱛᱟ ᱠᱟᱱᱟ? ᱯᱨᱚᱵᱟᱞ ᱰᱨᱟᱢᱟᱴᱤᱠ ᱠᱞᱟᱵᱽ᱾ ᱟᱪᱪᱷᱟ, ᱢᱟᱱᱮ ᱡᱟᱦᱟᱸᱭ ᱵᱚᱱ, ᱟᱵᱚ ᱵᱚᱱ ᱧᱮᱞ ᱟᱠᱟᱫᱮᱭᱟ, ᱡᱟᱦᱟᱸᱭ ᱯᱚᱫᱽᱢᱚᱥᱨᱤ ᱯᱩᱨᱚᱥᱠᱟᱨᱮ ᱦᱟᱢᱮᱴ ᱟᱠᱟᱫᱟ, ᱥᱮ ᱟᱭᱢᱟ ᱥᱟᱦᱤᱛᱛᱚ ᱮᱠᱟᱰᱮᱢᱤ ᱨᱮᱱᱟᱜ ᱮᱱᱛᱮᱫ ᱥᱤᱨᱯᱟᱹ ᱠᱚᱦᱚᱸᱭ ᱧᱟᱢ ᱟᱠᱟᱫᱟ, ᱠᱷᱮᱨᱣᱟᱞ ᱥᱚᱨᱮᱱ᱾ ᱛᱚ ᱠᱷᱮᱨᱣᱟᱞ ᱥᱚᱨᱮᱱ ᱥᱟᱞᱟᱜ ᱜᱮ ᱱᱩᱭ ᱢᱟᱱᱮ ᱱᱟᱭᱤᱠᱟᱭ ᱨᱳᱞ ᱠᱟᱫᱟᱭ, ᱚᱵᱷᱤᱱᱚᱭ ᱠᱟᱫᱟᱭ᱾ ᱚᱱᱟ ᱫᱚ ᱚᱸᱰᱮᱱᱟᱜ ᱡᱩᱫᱤ ᱥᱤᱱᱮᱢᱟ ᱨᱮᱱᱟᱜ ᱢᱤᱫᱴᱟᱝ ᱜᱟᱱ ᱰᱟᱭᱞᱚᱜᱽ ᱡᱩᱫᱤ ᱠᱟᱹᱴᱤᱡ ᱮᱢ ᱞᱟᱹᱭ ᱫᱟᱲᱮᱭᱟᱜᱼᱟ, ᱡᱟᱦᱟᱸ ᱪᱚᱢᱠᱚᱨᱚᱡ ᱟᱨᱠᱤ, ᱩᱭᱦᱟᱹᱨ ᱞᱮᱠᱟᱱᱟᱜ, ᱚᱱᱠᱟᱱᱟᱜ᱾ ᱩᱭᱦᱟᱹᱨ ᱞᱮᱠᱷᱟᱱ ᱫᱚ ᱱᱤᱛᱚᱜ ᱫᱚ ᱵᱟᱹᱧ ᱩᱭᱦᱟᱹᱨ ᱫᱟᱲᱮᱭᱟᱜ ᱠᱟᱱᱟ, ᱦᱤᱲᱤᱧ ᱪᱟᱵᱟ ᱟᱠᱟᱫ ᱟᱹᱧ ᱛᱚ᱾ ᱟᱹᱰᱤ ᱫᱤᱱ ᱨᱮᱱᱟᱜ ᱦᱩᱭᱱᱟ, 10-15 ᱵᱚᱪᱷᱚᱨ ᱞᱟᱦᱟ ᱨᱮᱱᱟᱜ ᱠᱟᱛᱷᱟ᱾ ᱚᱠᱟ ᱚᱠᱟ ᱠᱚᱨᱮ ᱯᱮ ᱡᱟᱛᱨᱟ ᱟᱠᱟᱫᱟ? ᱟᱹᱰᱤ ᱡᱟᱭᱜᱟ ᱞᱮ ᱫᱟᱬᱟ ᱟᱠᱟᱫᱼᱟ, ᱜᱚᱴᱟ ᱵᱤᱦᱟᱨ, ᱵᱮᱝᱜᱚᱞ, ᱩᱲᱤᱥᱥᱟ, ᱜᱚᱴᱟ ᱜᱮᱞᱮ ᱪᱟᱞᱟᱣ ᱠᱟᱱᱟ ᱟᱨᱠᱤ᱾ ᱱᱤᱛᱚᱜ ᱛᱚ ᱜᱷᱟᱨᱚᱸᱡᱽ ᱨᱮᱱᱟᱜ ᱠᱟᱹᱴᱤᱡ ᱯᱨᱚᱵᱞᱮᱢ ᱠᱚ ᱦᱩᱭᱩᱜ ᱠᱟᱱᱛᱮ ᱱᱤᱛᱚᱜ ᱵᱟᱭ ᱩᱰᱩᱠ ᱠᱟᱱᱟ᱾ ᱠᱤᱪᱷᱩ ᱫᱤᱱ ᱜᱮ ᱵᱟᱭ ᱩᱰᱩᱠ ᱫᱟᱲᱮ ᱠᱟᱣᱫᱟ, ᱢᱮᱱᱠᱷᱟᱱ ᱫᱟᱭᱤᱛᱛᱚ ᱫᱚ ᱟᱹᱰᱤ ᱜᱟᱱ ᱜᱮᱛᱟᱭ ᱢᱮᱱᱟᱜ ᱜᱮᱛᱟᱭᱟ ᱟᱨᱠᱤ᱾ ᱟᱨ ᱡᱟᱭᱦᱳᱠ, ᱱᱚᱰᱮᱱᱟᱜ ᱡᱚᱛᱚ ᱜᱮ ᱥᱤᱞᱯᱤ ᱠᱟᱱᱟᱞᱮ, ᱥᱤᱞᱯᱤ ᱥᱤᱞᱯᱤ ᱧᱟᱯᱟᱢ ᱦᱩᱭ ᱠᱟᱱᱟ᱾ ᱟᱫᱚ ᱫᱤᱱ ᱜᱮ ᱱᱮᱰᱟᱭᱟᱭ ᱡᱮ ᱦᱟᱛᱟᱣ ᱛᱟᱢᱟ ᱢᱤᱫᱴᱟᱝ ᱤᱱᱴᱟᱨᱵᱷᱤᱭᱩ, ᱵᱟᱭ ᱮᱢᱚᱜ ᱠᱟᱱᱟ᱾ ᱛᱚ ᱚᱱᱟ ᱞᱟᱹᱜᱤᱫ ᱛᱮᱫᱚ ᱟᱨᱚ ᱵᱮᱥ ᱠᱷᱚᱡ ᱛᱮ ᱟᱨᱚ ᱱᱟᱜ ᱤᱧ ᱟᱹᱜᱩᱭ ᱛᱟᱵᱚᱱᱟ ᱢᱤᱫ ᱫᱤᱱ᱾ ᱟᱨ ᱟᱫᱚ ᱦᱚᱨ ᱨᱮᱞᱮ ᱧᱟᱯᱟᱢ ᱟᱠᱟᱱᱟ ᱛᱚ᱾ ᱦᱳᱭ, ᱟᱫᱚ ᱦᱚᱨ ᱨᱮ ᱱᱩᱭᱟᱜ ᱥᱮᱨᱮᱧ ᱠᱚᱵᱚᱱ ᱟᱸᱡᱚᱢᱟᱜ ᱠᱷᱟᱱ ᱟᱨ ᱚᱱᱟ ᱞᱚᱜᱚᱱ ᱢᱟᱪᱷᱟ ᱜᱮ ᱵᱷᱤᱰᱤᱭᱳ ᱨᱮᱧ ᱢᱟᱱᱮᱧ ᱟᱹᱜᱩᱭ ᱜᱮᱭᱟ᱾ ᱟᱨ ᱱᱩᱭᱟᱜ ᱥᱮᱨᱮᱧ ᱵᱚᱱ ᱟᱸᱡᱚᱢ ᱛᱟᱭᱟ, ᱢᱤᱫ ᱵᱟᱨ ᱦᱤᱴ ᱦᱤᱴ ᱥᱮᱨᱮᱧ ᱵᱚᱱ ᱟᱸᱡᱚᱢ ᱛᱟᱭᱟ᱾ ᱟᱨ ᱡᱟᱛᱨᱟ ᱨᱮᱱᱟᱜ ᱚᱵᱷᱤᱱᱚᱭ ᱨᱮᱱᱟᱜ, ᱢᱟᱱᱮ ᱩᱱᱤᱭᱟᱜ ᱚᱱᱠᱟᱱ ᱡᱟᱦᱟᱸ ᱰᱟᱭᱞᱚᱜᱽ ᱟᱨᱠᱤ, ᱟᱭᱟᱜ ᱢᱚᱱᱮ ᱨᱮ ᱡᱮᱢᱚᱱ ᱜᱟᱛᱷᱟᱣ ᱟᱠᱟᱱ ᱛᱟᱭᱟ ᱱᱤᱛᱚᱜ ᱦᱚᱸ, ᱛᱚ ᱚᱱᱠᱟᱱᱟᱜ ᱦᱚᱸᱵᱚᱱ ᱟᱸᱡᱚᱢᱟ᱾ ᱟᱨ ᱴᱷᱤᱠ ᱜᱮᱭᱟ, ᱪᱚᱞᱚ, ᱥᱟᱨᱦᱟᱣ ᱜᱮ ᱟᱭᱢᱟ᱾ ᱟᱨ ᱛᱟᱭᱚᱢ ᱵᱷᱤᱰᱤᱭᱳ ᱨᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱟᱨ ᱞᱚᱜᱚᱱ ᱢᱟᱪᱷᱟ ᱜᱮ ᱱᱟᱜ ᱱᱩᱭ ᱢᱟᱹᱭᱤᱧ ᱟᱹᱜᱩᱭᱮᱭᱟ ᱟᱯᱮ ᱠᱚ ᱛᱟᱞᱟᱨᱮ ᱥᱮᱨᱮᱧ ᱟᱛᱮ᱾ ᱴᱷᱤᱠ ᱜᱮᱭᱟ, ᱥᱟᱨᱦᱟᱣ ᱜᱮ᱾